ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫᱴᱟᱝ ᱱᱟᱣᱟ ᱵᱞᱚᱜ ᱛᱮ᱾ ᱟᱨ ᱟᱹᱰᱤ ᱫᱤᱱ ᱯᱚᱨᱮ ᱵᱞᱚᱜ ᱵᱷᱤᱰᱤᱭᱳ ᱛᱟᱵᱚ ᱵᱮᱱᱟᱣ ᱦᱩᱭᱩᱜ ᱠᱟᱱᱟ ᱱᱟᱦᱟᱜ᱾ ᱟᱨ ᱤᱧ ᱛᱟᱵᱚ ᱢᱤᱱᱟᱹᱧ ᱠᱟᱹᱫᱤᱧᱟ ᱪᱚᱱᱫᱚᱱ ᱪᱳᱣᱫᱷᱩᱨᱤ ᱥᱮᱫ ᱨᱮ᱾ ᱟᱨ ᱵᱞᱚᱜ ᱵᱷᱤᱰᱤᱭᱳ ᱫᱚ ᱱᱚᱣᱟ ᱠᱷᱟᱹᱛᱤᱨ ᱱᱟᱦᱟᱜ ᱠᱷᱟᱴᱚ ᱢᱟᱪᱷᱟ ᱱᱮᱣᱛᱟ ᱜᱤᱨᱟᱹ ᱦᱟᱸᱜ ᱤᱧ ᱞᱟᱹᱭ ᱧᱚᱜ ᱟᱯᱮ ᱠᱟᱱ ᱛᱟᱵᱚᱣᱟ ᱡᱮ ᱛᱮᱦᱮᱧ ᱜᱮ ᱱᱟᱦᱟᱜ ᱦᱩᱭᱩᱜ ᱠᱟᱱᱟ ᱜᱚᱲᱤ ᱯᱩᱠᱷᱨᱤ ᱵᱟᱦᱟ ᱮᱱᱮᱡ᱾ ᱦᱚᱞᱟ ᱧᱤᱫᱟᱹ ᱡᱟᱜᱽᱨᱚᱱ ᱦᱩᱭ ᱟᱠᱟᱱᱟ᱾ ᱟᱨ ᱡᱟᱜᱽᱨᱚᱱ ᱨᱮᱦᱚᱸ ᱵᱟᱭ ᱪᱟᱞᱟᱣ ᱦᱩᱭ ᱫᱟᱲᱮ ᱞᱮᱱᱟ, ᱛᱮᱦᱮᱧ ᱦᱚᱸ ᱦᱟᱸᱜ ᱵᱟᱭ ᱪᱟᱞᱟᱣ ᱦᱩᱭ ᱫᱟᱲᱮᱭᱟᱜᱼᱟ ᱯᱟᱞᱮ᱾ ᱟᱨ ᱱᱚᱛᱮ ᱰᱤᱭᱩᱴᱤ ᱥᱮᱱ ᱨᱮᱜᱮ ᱦᱟᱸᱜ ᱢᱮᱱᱟᱜ ᱟᱠᱟᱫ ᱛᱤᱧᱟᱹ᱾ ᱟᱨ ᱮᱱᱠᱷᱟᱱ ᱚᱠᱚᱭ ᱠᱚ ᱦᱟᱸᱜ ᱯᱮ ᱧᱮᱞᱮᱫᱼᱟ ᱵᱷᱤᱰᱤᱭᱳ ᱠᱚ ᱥᱚᱨᱴ ᱫᱷᱟᱨᱟ ᱨᱮ, ᱮᱱᱠᱷᱟᱱ ᱫᱚ ᱟᱯᱮ ᱪᱟᱞᱟᱜ ᱛᱟᱵᱚᱱ ᱯᱮ, ᱮᱱᱡᱚᱭ ᱟᱹᱜᱩᱭ ᱛᱟᱵᱚᱱ ᱯᱮ᱾ ᱟᱞᱮᱨᱮᱱ ᱨᱩᱛ ᱯᱟᱺᱰᱩ ᱨᱩᱥᱤᱠᱟ ᱨᱮᱱ ᱜᱟᱶᱛᱟ ᱠᱚᱲᱟ ᱠᱚᱠᱚ ᱪᱟᱞᱟᱣ ᱟᱠᱟᱱᱟ᱾ ᱦᱚᱞᱟ ᱧᱤᱫᱟᱹ ᱡᱟᱦᱟᱸ ᱡᱟᱜᱽᱨᱚᱱ ᱠᱚ ᱮᱱᱮᱡ ᱟᱠᱟᱫ ᱱᱟᱦᱟᱜ, ᱛᱮᱦᱮᱧ ᱥᱮᱛᱟᱜ ᱤᱧ ᱯᱷᱳᱱ ᱞᱮᱫᱼᱟ, ᱟᱹᱰᱤ ᱱᱟᱯᱟᱭ ᱟᱨ ᱟᱹᱰᱤ ᱵᱮᱥ ᱦᱩᱭ ᱟᱠᱟᱱᱟ᱾ ᱟᱨ ᱡᱟᱜᱽᱨᱚᱱ ᱮᱱᱮᱡ ᱫᱚ ᱟᱹᱰᱤ ᱨᱟᱹᱥᱠᱟᱹ ᱜᱮᱠᱚ ᱠᱚᱨᱟᱣ ᱟᱠᱟᱫᱼᱟ᱾ ᱟᱨ ᱮᱱᱠᱷᱟᱱ ᱫᱚ ᱦᱟᱸᱜ ᱛᱮᱦᱮᱧ ᱥᱮᱛᱟᱜ ᱵᱮᱲᱟ ᱵᱚᱸᱜᱟ ᱵᱩᱨᱩ ᱥᱟᱶᱛᱮ ᱫᱷᱤᱱᱟᱹᱝ 2 ᱴᱟᱲᱟᱝ ᱚᱠᱛᱮ ᱠᱷᱟᱱ ᱜᱮ ᱟᱹᱰᱤ ᱜᱩᱦᱩᱰ ᱜᱩᱦᱩᱰ ᱵᱟᱦᱟ ᱮᱱᱮᱡ ᱦᱩᱭᱩᱜᱼᱟ ᱦᱟᱸᱜ᱾ ᱟᱨ ᱡᱟᱦᱟᱸᱭ ᱠᱚᱯᱮ ᱵᱟᱲᱟᱭ ᱟᱠᱟᱫ ᱪᱮ ᱵᱟᱝ, ᱜᱩᱲᱤ ᱯᱩᱠᱷᱨᱤ ᱟᱹᱛᱩ ᱨᱟᱸᱜᱟᱢᱟᱹᱴᱤᱭᱟᱹ ᱥᱟᱭᱤᱰ, ᱟᱨ ᱵᱷᱩᱸᱰᱩ ᱫᱟᱫᱟ ᱛᱟᱠᱚ ᱟᱹᱛᱩ, ᱡᱟᱱᱮ ᱢᱟᱱᱮ ᱞᱮᱯᱷᱟᱨᱤ, ᱟᱨ ᱵᱷᱩᱸᱰᱩ ᱫᱟᱫᱟ ᱛᱟᱠᱚ ᱟᱹᱛᱩ ᱱᱟᱦᱟᱜ᱾ ᱟᱨ ᱤᱧ ᱢᱟ ᱛᱟᱵᱚ ᱱᱚᱛᱮ ᱨᱮ ᱢᱤᱱᱟᱹᱧ ᱠᱟᱹᱫᱤᱧᱟ, ᱟᱨ ᱵᱟᱹᱧ ᱪᱟᱞᱟᱣ ᱫᱟᱲᱮᱭᱟᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱞᱮ ᱪᱟᱞᱟᱜ ᱠᱟᱛᱷᱟ ᱜᱮ ᱦᱩᱱᱟᱹᱝ, ᱟᱨ ᱮᱱᱠᱷᱟᱱ ᱱᱚᱜᱼᱚ ᱱᱚᱝᱠᱟ ᱵᱟᱝ ᱪᱟᱞᱟᱣ ᱵᱟᱲᱟ ᱦᱩᱭ ᱫᱟᱲᱮᱭᱟᱜ ᱠᱟᱱᱟ᱾ ᱟᱨ ᱪᱮᱫ ᱠᱚ ᱪᱤᱠᱟᱹ ᱵᱟᱲᱟ ᱦᱩᱭᱩᱜ ᱠᱟᱱᱟ ᱦᱟᱸᱜ, ᱛᱮᱦᱮᱧᱟᱜ ᱟᱭᱴᱮᱢ ᱠᱚ, ᱫᱟᱠᱟ ᱠᱚ ᱪᱚᱸᱫᱟ ᱦᱩᱭ ᱟᱠᱟᱱᱟ ᱱᱚᱛᱮ ᱨᱮ, ᱫᱟᱠᱟ ᱞᱤᱧ ᱪᱚᱸᱫᱟ ᱟᱠᱟᱫᱼᱟ᱾ ᱟᱨ ᱩᱛᱩ ᱫᱚ ᱦᱟᱸᱜ ᱠᱟᱴᱠᱚᱢ ᱨᱟᱯᱟᱜ ᱦᱩᱭᱩᱜᱼᱟ᱾ ᱟᱨ ᱚᱱᱠᱟᱜᱮ ᱟᱭᱴᱮᱢ ᱚᱸᱰᱟ ᱟᱨ ᱟᱹᱞᱩ ᱟᱨ ᱫᱟᱹᱞ ᱦᱟᱸᱜ ᱩᱛᱩ ᱦᱩᱭᱩᱜᱼᱟ᱾ ᱟᱨ ᱡᱟᱹᱥᱛᱤ ᱵᱷᱤᱰᱤᱭᱳ ᱵᱟᱝ ᱵᱮᱱᱟᱣ ᱦᱩᱭᱩᱜ ᱠᱟᱱᱟ, ᱠᱟᱨᱚᱱ ᱫᱚ ᱱᱚᱛᱮ ᱨᱮ ᱱᱮᱴᱣᱟᱨᱠ ᱵᱟᱭ ᱧᱟᱢᱮᱜᱼᱟ᱾ ᱟᱨ ᱱᱟᱥᱮ ᱫᱷᱟᱨᱟ ᱤᱱᱯᱷᱚᱨᱢᱮᱥᱚᱱ ᱵᱷᱤᱰᱤᱭᱳ ᱚᱱᱮ ᱦᱟᱸᱜ ᱜᱩᱲᱤ ᱯᱩᱠᱷᱨᱤ ᱵᱟᱦᱟ ᱮᱱᱮᱡ ᱵᱤᱥᱚᱭ ᱛᱮ ᱦᱟᱸᱜ ᱱᱚᱜᱼᱚᱭ ᱵᱮᱱᱟᱣ ᱧᱚᱜ ᱦᱩᱭᱩᱜ ᱠᱟᱱᱟ᱾ ᱟᱨ ᱮᱱᱠᱷᱟᱱ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱠᱷᱟᱴᱚ ᱢᱟᱪᱷᱟ ᱵᱞᱚᱜ ᱵᱷᱤᱰᱤᱭᱳ ᱱᱚᱰᱮ ᱜᱤᱧ ᱛᱷᱩᱠᱟᱹᱢ ᱫᱚᱦᱚ ᱠᱮᱫᱼᱟ᱾